ᱭᱟ, ᱫᱚᱢᱮ ᱧᱩᱛ ᱠᱟᱱᱟ, ᱱᱚᱣᱟ ᱵᱤᱫᱩᱣᱟᱹ ᱴᱚᱨᱪ ᱦᱚᱸ ᱵᱟᱝ ᱛᱟᱨᱚᱪ ᱞᱮᱱ ᱛᱤᱧᱟ᱾ ᱟᱹᱰᱤ ᱫᱟᱞᱟᱱ ᱫᱟᱞ ᱢᱮᱭᱟᱧ, ᱞᱟᱹᱭᱟᱢ ᱠᱟᱱᱟ, ᱦᱟᱺᱰᱤ ᱛᱤᱠᱤ ᱵᱚᱱᱫ ᱢᱮ᱾ ᱮᱱᱟ ᱡᱷᱤᱡ ᱢᱮ᱾ ᱤᱧ ᱢᱮᱛᱟᱢ ᱠᱟᱱᱟ, ᱦᱟᱺᱰᱤ ᱛᱤᱠᱤ ᱵᱚᱱᱫ ᱢᱮ᱾ ᱦᱟᱺᱰᱤ ᱟᱹᱠᱷᱨᱤᱧ ᱠᱟᱛᱮ ᱜᱮᱢ ᱟᱹᱥᱩᱞᱚᱜᱼᱟ? ᱥᱟᱞᱟ, ᱯᱷᱳᱱ ᱯᱮ ᱛᱮ ᱯᱚᱭᱥᱟᱧ ᱠᱩᱞᱟᱢ ᱠᱟᱱᱟ ᱢᱳᱵᱟᱭᱤᱞ ᱨᱮ᱾ ᱮᱱᱟ᱾ ᱪᱮᱫ ᱮᱢ ᱡᱟᱹᱨᱩᱲᱚᱜ ᱠᱟᱱᱟ, ᱩᱱ ᱡᱚᱠᱷᱮᱡ ᱤᱧ ᱠᱩᱞᱟᱢ ᱠᱟᱱᱟ᱾ ᱮᱱᱟ, ᱤᱡ ᱢᱮ, ᱦᱳᱭ, ᱥᱚᱨᱦᱟᱭ ᱥᱟᱠᱨᱟᱛ ᱵᱟᱦᱟ ᱥᱚᱦᱨᱟᱭ ᱫᱤᱱ ᱨᱮᱫᱚ ᱦᱚᱲ ᱠᱚᱠᱚ ᱦᱤᱡᱩᱜ ᱜᱮᱭᱟ ᱦᱟᱺᱰᱤ᱾ ᱟᱞᱚᱢ ᱪᱟᱞᱟᱜᱼᱟ, ᱚᱠᱟ ᱛᱮᱦᱚᱸ ᱟᱞᱚᱢ ᱪᱟᱞᱟᱜᱼᱟ᱾ ᱭᱟ ᱥᱟᱞᱟ᱾ ᱫᱮᱞᱟ ᱦᱟᱱᱟ ᱰᱟᱵᱟ ᱥᱮᱫ᱾ ᱥᱟᱞᱟ, ᱢᱤᱫ ᱧᱤᱫᱟᱹ ᱪᱟᱞᱟᱜ ᱠᱟᱱᱟ᱾ ᱩᱱᱤ ᱚᱠᱚᱭ ᱠᱟᱱᱟᱭ ᱟᱢ? ᱴᱷᱤᱠ, ᱡᱟᱦᱟᱸᱭ ᱠᱟᱱ ᱜᱮ᱾ ᱵᱟᱢ ᱩᱰᱩᱠᱚᱜᱼᱟ, ᱤᱧ ᱞᱟᱹᱭᱟᱢ ᱜᱮᱭᱟ᱾ ᱮᱱᱟ ᱡᱷᱤᱡ ᱢᱮ ᱱᱟ᱾ ᱪᱮᱫᱟᱜ ᱮᱢ ᱩᱰᱩᱠᱚᱜᱼᱟ? ᱦᱟᱯᱳᱭ, ᱢᱤᱫ ᱧᱤᱫᱟᱹ ᱥᱟᱞᱟ ᱥᱤᱠᱲᱤᱡ ᱠᱚ ᱜᱮᱨ ᱠᱟᱫᱤᱧᱟ ᱥᱟᱞᱟ᱾ ᱦᱳᱭ, ᱟᱢ ᱱᱚᱛᱮ ᱨᱮ ᱩᱠᱩ ᱦᱟᱛᱟᱲ ᱢᱮ, ᱩᱱᱤ ᱧᱮᱞ ᱞᱟᱦᱟ ᱠᱟᱭ ᱨᱮᱜᱮ ᱚᱠᱚᱭ ᱠᱟᱱᱟᱭ ᱪᱷᱟ, ᱦᱳᱭ᱾ ᱟᱞᱚᱢ ᱪᱟᱞᱟᱜᱼᱟ ᱵᱮᱱ᱾ ᱮᱱᱟ ᱡᱷᱤᱡ ᱢᱮ ᱩᱥᱟᱹᱨᱟ᱾ ᱚᱠᱟ ᱞᱮᱠᱟᱱ ᱦᱚᱲ ᱠᱟᱱᱟ ᱱᱩᱭ, ᱠᱚᱛᱷᱟ ᱦᱚᱸ ᱵᱟᱭ ᱵᱩᱡᱷᱟᱹᱣ ᱫᱟᱲᱮᱭᱟᱜᱼᱟ᱾ ᱪᱮᱫ ᱞᱮᱠᱟ ᱪᱚ ᱢᱮᱱᱟ? ᱟᱸᱡᱚᱢ ᱢᱮ ᱛᱚ, ᱟᱪᱪᱷᱟ, ᱟᱸᱡᱚᱢ ᱢᱮ, ᱱᱤᱛᱚᱜ ᱠᱷᱚᱱ ᱟᱸᱡᱚᱢ ᱢᱮ, ᱛᱟᱭᱚᱢ ᱛᱮ ᱟᱞᱚᱢ ᱟᱢ ᱛᱮᱦᱮᱧ ᱠᱷᱚᱱ ᱦᱟᱺᱰᱤ ᱫᱚᱠᱟᱱ ᱵᱚᱱᱫ ᱢᱮ, ᱞᱟᱹᱭᱟᱢ ᱭᱟ᱾ ᱦᱳᱭ, ᱵᱚᱱᱫᱚᱭ᱾ ᱟᱫᱚ ᱱᱤᱛᱚᱜ ᱤᱧᱟᱹᱜ ᱠᱟᱛᱷᱟ ᱟᱸᱡᱚᱢ ᱢᱮ, ᱟᱫᱚ ᱛᱟᱭᱱᱚᱢ ᱛᱮ ᱵᱟᱹᱧ ᱟᱹᱠᱷᱨᱤᱧ ᱵᱟᱲᱟᱭᱟ᱾ ᱡᱷᱤᱡ ᱢᱮ, ᱡᱷᱤᱡ ᱢᱮ, ᱡᱷᱤᱡ ᱢᱮ᱾ ᱢᱟ, ᱩᱥᱟᱹᱨᱟ, ᱦᱚᱸ, ᱱᱚᱛᱮ ᱨᱮ ᱩᱠᱩ ᱦᱟᱛᱟᱲᱚᱜ ᱢᱮᱥᱮ᱾ ᱱᱚᱛᱮ ᱨᱤᱧ ᱩᱠᱩᱣᱟ? ᱦᱳᱭ᱾ ᱪᱮᱫ ᱞᱟᱹᱜᱤᱫ? ᱟᱢ ᱩᱠᱩᱜ ᱢᱮᱥᱮ, ᱟᱢᱤᱧ ᱞᱟᱹᱭᱟᱢ ᱠᱟᱱᱟ᱾ ᱟᱨ ᱟᱞᱚᱢ ᱞᱟᱹᱭᱟᱹᱧᱟ᱾ ᱦᱮ, ᱪᱤᱞᱤ ᱢᱮᱨᱚᱢ ᱭᱟ ᱟᱨᱦᱚᱸ ᱭᱟ, ᱢᱤᱫ ᱧᱤᱫᱟᱹ ᱭᱟ, ᱥᱤᱢ ᱨᱟᱜ ᱧᱤᱫᱟᱹ ᱠᱷᱚᱱ ᱜᱮ ᱠᱚ ᱯᱟᱲᱦᱟᱜ ᱠᱟᱱᱟ᱾ ᱫᱩᱲᱩᱵ ᱠᱟᱛᱮ ᱢᱮ ᱩᱥᱟᱹᱨᱟ᱾ ᱠᱟᱛᱷᱟ ᱵᱟᱢ ᱵᱩᱡᱷᱟᱹᱣᱟ᱾ ᱟᱪᱪᱷᱟ, ᱟᱭᱳ ᱦᱚᱲᱟᱜ ᱠᱟᱛᱷᱟ᱾ ᱵᱟᱢ ᱨᱚᱲ ᱵᱟᱲᱟᱭᱟ, ᱦᱳᱭ᱾ ᱟᱭᱳ ᱦᱚᱲᱟᱜ ᱠᱟᱛᱷᱟ ᱟᱸᱡᱚᱢ ᱮᱱᱟ ᱡᱷᱤᱡ ᱢᱮ᱾ ᱵᱤᱫᱷᱩᱣᱟᱹ ᱭᱟ, ᱜᱩᱨᱤᱡ ᱢᱟᱸᱫᱮ ᱨᱮᱧ ᱠᱷᱟᱹᱲᱤᱭᱟ ᱫᱷᱟᱹᱨ ᱥᱟᱞᱟ᱾ ᱟᱞᱚᱢ ᱡᱷᱤᱡ ᱦᱚᱪᱚᱭᱟ, ᱤᱡ ᱢᱮ ᱵᱤᱫᱷᱩᱣᱟᱹ ᱚᱱᱛᱮ ᱨᱮ᱾ ᱴᱚᱨᱚᱪ ᱦᱚᱸ ᱵᱟᱝ ᱡᱩᱞᱩᱜ ᱠᱟᱱ, ᱟᱱᱮᱧ ᱚᱠᱚᱭ? ᱟᱢ? ᱵᱟᱠᱷᱟᱡ ᱫᱚ ᱪᱤᱞᱤ ᱤᱧ ᱵᱟᱵᱟ ᱦᱤᱡᱩᱜᱼᱟ? ᱵᱤᱫᱷᱩᱣᱟᱹ ᱫᱚ᱾ ᱮᱱᱟᱱ ᱠᱷᱚᱱᱤᱧ ᱦᱚᱦᱚᱭᱮ ᱠᱟᱱᱟ, ᱠᱷᱟᱹᱞᱤ ᱤᱡ ᱜᱮ, ᱤᱡ ᱜᱮ ᱫᱚ ᱵᱟᱝ, ᱤᱭᱟᱹ, ᱡᱷᱤᱡ ᱜᱮ ᱵᱟᱢ ᱡᱷᱤᱡ ᱮᱫ ᱠᱟᱱᱟ᱾ ᱟᱪᱪᱷᱟ, ᱦᱚᱸᱜᱼᱚᱭ, ᱦᱳᱭ᱾ ᱪᱮᱫ ᱠᱟᱛᱷᱟ ᱠᱟᱱᱟ? ᱨᱚᱲ ᱜᱚᱫ ᱢᱮᱥᱮ ᱩᱥᱟᱹᱨᱟ᱾ ᱪᱮᱫ ᱠᱟᱛᱷᱟ ᱠᱟᱱᱟ? ᱤᱭᱟᱹ, ᱛᱤᱦᱤᱧ ᱫᱚ ᱤᱱᱫᱨᱟ ᱟᱵᱟᱥ ᱢᱚᱧᱡᱩᱨᱮᱱ ᱛᱟᱢᱟ᱾ ᱯᱷᱟᱣᱩᱱᱰᱮᱥᱚᱱᱤᱧ ᱞᱟᱭ ᱞᱟᱹᱜᱤᱫ᱾ ᱮᱱᱟ ᱢᱟᱱᱮ ᱩᱱᱟᱹᱜ ᱫᱤᱱᱮ ᱢᱮᱛᱟ ᱫᱤᱧᱟ ᱥᱟᱞᱟ, ᱩᱱᱟᱹᱜ ᱫᱤᱱ ᱥᱟᱞᱟ᱾ ᱴᱚᱨᱚᱪ ᱦᱚᱸ ᱵᱟᱝ ᱡᱩᱞᱩᱜᱼᱟ᱾ ᱦᱳᱭ, ᱤᱭᱟᱹ, ᱪᱮᱫ ᱠᱚ ᱢᱮᱛᱟᱜᱼᱟ? ᱦᱤᱡᱩᱜ ᱢᱮ ᱟᱫᱚ᱾ ᱫᱮᱞᱟ ᱚᱲᱟᱜ ᱥᱮᱫ ᱞᱟᱝ ᱫᱩᱲᱩᱵᱚᱜᱼᱟ, ᱟᱫᱚ ᱫᱩᱲᱩᱵ ᱡᱤᱨᱟᱹᱜ ᱟᱞᱟᱝ ᱡᱮ ᱪᱮᱫ ᱟᱫᱚ᱾ ᱦᱤᱡᱩᱜ᱾ ᱦᱟᱨ, ᱟᱢ ᱢᱟ ᱚᱱᱮ ᱚᱱᱠᱟ᱾ ᱦᱤᱡᱩᱜ ᱢᱮᱥᱮ᱾ ᱟᱞᱚᱢ ᱚᱱᱠᱟᱱᱟ ᱨᱮ, ᱩᱱᱟᱹᱜ ᱫᱤᱱ ᱵᱟᱫᱤᱧ ᱦᱮᱡ ᱠᱟᱱᱟ᱾ ᱟᱞᱚᱢ ᱚᱱᱠᱟᱱᱟ ᱥᱮ, ᱦᱤᱡᱩᱜ ᱢᱮ ᱜᱚ᱾ ᱦᱮᱸ, ᱱᱚᱛᱮ ᱦᱤᱡᱩᱜ ᱢᱮ᱾ ᱟᱨᱮ ᱟᱢ ᱦᱚᱸ᱾ ᱥᱟᱞᱟ ᱤᱧ ᱟᱞᱚᱢ, ᱩᱱᱟᱹᱜ ᱫᱤᱱ ᱵᱟᱫᱤᱧ ᱦᱤᱡᱩᱜᱼᱟ ᱟᱨ ᱚᱠᱟᱭᱮᱱᱟᱢ ᱨᱮ? ᱨᱚᱜᱽᱞᱟ ᱦᱟᱭ ᱚᱲᱟᱜ ᱥᱟᱥᱚᱱ ᱞᱟᱹᱜᱤᱫ ᱫᱩᱲᱩᱵ ᱟᱠᱟᱫᱮᱭᱟ᱾ ᱦᱳᱭ᱾ ᱤᱭᱟᱹ, ᱚᱠᱚᱭ ᱪᱚᱠᱚ ᱦᱮᱡ ᱟᱠᱟᱱᱟ᱾ ᱱᱚᱛᱮ ᱨᱮ ᱫᱩᱲᱩᱵ ᱦᱟᱛᱟᱲ ᱢᱮ ᱦᱟᱯᱳᱭ᱾ ᱦᱟᱹᱨ, ᱟᱞᱚᱢ ᱤᱧ ᱫᱚ᱾ ᱡᱷᱤᱡ ᱢᱮ ᱥᱤᱨᱯᱤᱧ᱾ ᱦᱟᱹᱨ, ᱟᱞᱚᱢ ᱤᱡᱟ, ᱤᱡᱟ᱾ ᱦᱟᱯᱳᱭ, ᱱᱚᱛᱮ ᱨᱮ ᱩᱠᱩ ᱦᱟᱛᱟᱲ ᱢᱮᱥᱮ, ᱚᱠᱚᱭ ᱠᱟᱱᱟᱭ ᱩᱱᱤ ᱧᱮᱞ ᱠᱟᱱ᱾ ᱟᱞᱚᱢ ᱩᱠᱩ ᱦᱚᱪᱚᱧᱟ, ᱩᱠᱩ ᱦᱚᱪᱚᱧᱟ᱾ ᱦᱟᱯᱳᱭ, ᱦᱟᱯᱳᱭ ᱥᱮ᱾ ᱦᱟᱹᱨ, ᱟᱢᱟᱜ ᱢᱩᱰ ᱨᱮᱢ ᱵᱮᱱᱟᱣ ᱠᱟᱫ ᱛᱤᱧᱟ᱾ ᱡᱷᱤᱡ ᱢᱮ᱾ ᱥᱟᱞᱟ᱾ ᱟᱲᱟᱜ ᱠᱚᱫᱮ ᱢᱮᱥᱮ᱾ ᱵᱟᱹᱧ ᱟᱲᱟᱜ ᱢᱮᱭᱟ᱾ ᱟᱹᱰᱤ ᱠᱮᱴᱮᱡ ᱮ ᱵᱟᱹᱧ ᱟᱲᱟᱜ ᱢᱮᱭᱟ᱾ ᱦᱟᱯᱮ ᱚᱱᱟᱧ ᱡᱷᱤᱡ ᱠᱟᱜ ᱨᱮᱜᱮ ᱥᱮ᱾ ᱱᱚᱜᱼᱚ ᱱᱚᱰᱮ ᱵᱚᱞᱮ᱾ ᱡᱷᱤᱡ ᱢᱮ, ᱡᱷᱤᱡ ᱢᱮ᱾ ᱟᱢ ᱦᱚᱸ ᱥᱟᱥᱟᱝ ᱨᱤᱫ ᱨᱮᱱᱟᱜ ᱛᱟᱹᱠᱤᱡ ᱦᱚᱪᱚ ᱠᱤᱫᱤᱧ᱾ ᱛᱤᱦᱤᱧ ᱜᱮ ᱱᱩᱱᱩᱭ ᱦᱤᱡᱩᱜ ᱥᱟᱱᱟ ᱠᱮᱫᱮᱭᱟ᱾ ᱚᱱᱟ ᱫᱤᱱ ᱫᱚ ᱵᱟᱭ ᱦᱮᱡ ᱫᱟᱲᱮᱭᱟᱫᱟ᱾ ᱟᱨ ᱱᱩᱭ ᱦᱚᱸ ᱛᱤᱦᱤᱧ ᱜᱮ ᱥᱚᱢᱚᱭ ᱧᱟᱢ ᱠᱮᱫᱟ᱾ ᱟᱞᱚ ᱩᱠᱩ ᱠᱚᱢᱮ ᱱᱚᱰᱮ᱾ ᱡᱷᱤᱡ ᱢᱮ ᱨᱮ ᱥᱤᱞᱯᱤᱧ᱾ ᱟᱞᱟᱝ ᱵᱚᱞᱟᱝ ᱰᱮᱴ ᱞᱮᱜᱮ᱾ ᱦᱳᱭ ᱢᱟ, ᱵᱷᱤᱛᱨᱤ ᱥᱮᱫ ᱵᱚᱞᱚᱜ ᱢᱮ᱾ ᱚᱱᱟ ᱯᱟᱨᱣᱟ ᱴᱩᱠᱩᱡ ᱦᱚᱸ ᱭᱟ ᱚᱠᱟ ᱥᱮᱫ ᱦᱚᱯᱚᱱᱚᱜ ᱠᱟᱱᱟ ᱥᱮ ᱵᱟᱝ? ᱟᱹᱰᱤ ᱠᱮᱴᱮᱡ ᱮᱢ ᱥᱤᱧ ᱠᱟᱜ᱾ ᱦᱳᱭ᱾ ᱟᱢ ᱠᱟᱱᱟ? ᱦᱟᱭ ᱨᱮ ᱵᱟᱯ ᱨᱮ, ᱤᱧ ᱢᱮᱱᱫᱟ ᱚᱠᱚᱭ ᱠᱟᱱᱟᱭ? ᱮ ᱜᱚ, ᱟᱪᱪᱷᱟ, ᱪᱮᱠᱟ ᱞᱟᱹᱜᱤᱫ ᱵᱟᱢ ᱯᱷᱳᱱ ᱞᱮᱫᱟ ᱦᱤᱡᱩᱜ ᱞᱟᱦᱟ ᱨᱮ? ᱟᱨᱮ, ᱵᱟᱹᱧ ᱯᱷᱳᱱ ᱞᱮᱫᱟ, ᱥᱚᱸᱜᱮ ᱠᱚ ᱵᱟᱹᱜᱤᱭᱟᱹᱧ ᱠᱟᱱᱟ ᱛᱚᱨ᱾ ᱟᱭ ᱜᱚ, ᱨᱟᱪᱟᱛᱮ ᱩᱥᱩᱨ ᱠᱟᱫᱤᱧᱟ ᱨᱮ, ᱚᱠᱟ ᱥᱮᱫ ᱨᱮ? ᱟᱪᱠᱟ ᱜᱤᱧ ᱦᱮᱡ ᱮᱱᱟ᱾ ᱪᱚᱯᱚᱡᱟ ᱢᱚᱲᱟ ᱵᱷᱤᱛᱤᱨ ᱨᱮ ᱥᱤ ᱯᱚᱴᱚᱢ ᱠᱟᱫᱤᱧᱟ, ᱨᱟᱪᱟᱛᱮ ᱩᱥᱩᱨ ᱠᱟᱫᱤᱧᱟ ᱜᱚ᱾ ᱟᱨ ᱢᱚᱡᱽ ᱜᱮᱢ ᱥᱮᱴᱮᱨ ᱱᱟ ᱛᱚ? ᱦᱮᱸ, ᱢᱚᱡᱽ ᱜᱤᱧ ᱥᱮᱴᱮᱨ ᱱᱟ᱾ ᱟᱢ ᱜᱮ ᱪᱮᱫ ᱞᱮᱠᱟᱢ ᱛᱟᱦᱮᱸ ᱵᱟᱲᱟᱭᱮᱱᱟ? ᱚᱱᱠᱟᱧ ᱵᱟᱰᱟᱭ ᱠᱷᱟᱱ ᱦᱮᱸᱫᱮ ᱯᱟᱹᱱᱤ ᱵᱟᱹᱧ ᱥᱟᱵ ᱛᱚᱨᱟ ᱠᱮᱭᱟ᱾ ᱦᱮᱸᱫᱟ ᱨᱮ ᱡᱷᱤᱡ ᱢᱮ ᱨᱮ᱾ ᱟᱭ ᱜᱚ᱾ ᱟᱹᱰᱤ ᱯᱟᱯᱤᱧ ᱯᱟᱲᱟᱣ ᱮᱱᱟ ᱵᱮᱪᱟᱨᱟ, ᱤᱧ ᱦᱚᱸ ᱪᱮᱫ ᱮᱢ ᱢᱮᱱᱟ᱾ ᱠᱩᱲᱤ ᱢᱮᱱᱟ ᱡᱚᱱᱰᱨᱟ ᱨᱟᱯᱟᱜ ᱡᱟᱹᱱᱤᱡ ᱟᱹᱜᱩ ᱟᱹᱫᱤᱧᱟ᱾ ᱛᱚᱵᱮ ᱢᱚᱡᱽ ᱜᱮᱢ ᱛᱟᱦᱮᱸ ᱵᱟᱲᱟᱭᱟ ᱛᱚ ᱟᱨᱦᱚᱸ? ᱟᱭ ᱜᱚ᱾ ᱪᱩᱞᱦᱟᱹ ᱛᱟᱱᱟᱜ ᱛᱟᱦᱮᱱ ᱠᱷᱟᱱ ᱚᱱᱟ ᱨᱮ ᱛᱮᱧ ᱯᱩᱛᱩ ᱩᱠᱩ ᱠᱟᱜ ᱠᱮᱭᱟ᱾ ᱟᱨ ᱵᱟᱢ ᱡᱷᱤᱡ ᱜᱚᱫ ᱫᱟ᱾ ᱟᱹᱰᱤ ᱠᱮᱴᱮᱡ ᱮᱢ ᱥᱤᱧ ᱠᱟᱜ ᱠᱟᱱᱟ ᱱᱮᱛᱟᱨ ᱵᱟᱝ? ᱦᱮᱸ ᱢᱟ, ᱟᱫᱚ ᱤᱭᱟᱹ ᱫᱮᱞᱟ ᱡᱤᱨᱟᱹᱣ ᱞᱮᱱ ᱢᱮ ᱛᱚᱵᱮ᱾ ᱫᱟᱠᱟ ᱫᱟᱜ ᱢᱟᱹᱰᱤ ᱠᱚᱞᱟᱝ ᱡᱚᱢ ᱵᱟᱲᱟ ᱠᱟᱜ ᱜᱮ᱾ ᱫᱟᱠᱟ ᱫᱟᱜ ᱢᱟᱹᱰᱤ ᱠᱚᱞᱟᱝ ᱡᱚᱢᱟ? ᱦᱳᱭ᱾ ᱫᱟᱹᱲ ᱞᱮ ᱠᱟᱱᱟ, ᱚᱱᱟ ᱵᱷᱤᱛ ᱠᱚᱱᱟ ᱨᱤᱧ ᱟᱰᱚᱭᱟ, ᱟᱞᱚᱢ ᱨᱟᱸᱜᱟᱣ ᱦᱚᱪᱚᱧᱟ᱾ ᱚᱱᱟ ᱠᱚᱫᱚ ᱪᱮᱫ ᱠᱚᱢ ᱫᱚᱦᱚ ᱵᱟᱲᱟ ᱟᱠᱟᱫ ᱛᱟᱞᱟᱝᱟ? ᱟᱹᱰᱤ ᱱᱟᱣᱟ ᱱᱟᱣᱟ ᱡᱤᱱᱤᱥ᱾ ᱦᱚᱸ, ᱚᱱᱟ? ᱦᱮᱸ? ᱚ, ᱪᱮᱫ ᱵᱟᱹᱧ ᱞᱟᱹᱭᱟ ᱱᱤᱛᱚᱜ ᱫᱚ᱾ ᱦᱮᱸᱫᱟᱭᱟ ᱠᱟᱨᱟᱦᱤ ᱠᱚ ᱵᱟᱹᱱᱩᱜᱼᱟ ᱥᱮ ᱵᱟᱝ? ᱤᱭᱟᱹ, ᱱᱚᱜᱼᱚᱭ ᱱᱚᱰᱮ᱾ ᱱᱚᱣᱟ ᱫᱚ ᱥᱮᱨᱮᱧ ᱟᱸᱡᱚᱢᱚᱜ ᱠᱟᱱᱟ᱾ ᱱᱚᱣᱟ ᱫᱚ ᱥᱮᱨᱮᱧ ᱟᱸᱡᱚᱢᱚᱜ ᱠᱟᱱᱟ? ᱦᱳᱭ᱾ ᱟᱨ ᱦᱟᱱᱟᱴᱟᱜ? ᱚᱱᱟ ᱩᱱᱤ ᱠᱟᱨᱴᱩᱱ ᱨᱮᱱ ᱦᱚᱲ᱾ ᱩᱱᱤ ᱫᱚ ᱠᱟᱨᱴᱩᱱ ᱨᱮᱱ ᱦᱚᱲ ᱠᱟᱱᱟᱭ᱾ ᱮ ᱵᱟᱵᱟ, ᱤᱧ ᱫᱚ ᱨᱟᱵᱚᱲ ᱨᱮᱱ ᱦᱚᱲ, ᱚᱠᱟᱨᱮᱢ ᱚᱨ ᱡᱤᱞᱤᱧ ᱦᱚᱪᱚᱧᱟ ᱵᱤᱫᱷᱩᱣᱟᱹ? ᱵᱟᱯ ᱨᱮ ᱵᱟᱭ᱾ ᱟᱹᱰᱤ ᱢᱚᱡᱽ ᱢᱚᱡᱽ ᱥᱟᱣᱫᱟ᱾ ᱱᱚᱣᱟ ᱫᱚ ᱤᱧ ᱫᱚ ᱵᱟᱦᱨᱮ ᱫᱤᱥᱚᱢ ᱠᱟᱹᱢᱤᱧ ᱪᱟᱞᱟᱣ ᱞᱮᱱᱟ᱾ ᱟᱫᱚ 5 ᱥᱟᱞ ᱵᱟᱫ ᱤᱧ ᱦᱮᱡ ᱮᱱᱟ᱾ ᱟᱫᱚ ᱤᱧ ᱨᱮᱱ ᱡᱩᱨᱤ ᱛᱤᱧ 5 ᱥᱟᱞ ᱨᱮᱭᱟᱜ ᱯᱚᱭᱥᱟ ᱛᱮ ᱪᱮᱫ ᱠᱚᱭ ᱡᱩᱲᱟᱹᱣ ᱠᱟᱫᱟ, ᱵᱟᱭ ᱡᱩᱲᱟᱹᱣ ᱠᱟᱫᱟ᱾ ᱢᱟᱱᱮ ᱵᱩᱨᱱᱤ ᱦᱚᱸ ᱵᱚᱦᱚᱜ ᱪᱚᱴ ᱨᱮ ᱪᱤᱠᱟ ᱨᱟᱪᱟᱛᱮ ᱤᱱᱟᱹ ᱪᱚᱴ ᱨᱮᱫᱚ ᱡᱤ? ᱪᱤᱠᱟ ᱨᱟᱪᱟᱛᱮ ᱛᱟᱵᱚᱧ ᱱᱟᱲᱤ? ᱵᱩᱨᱱᱤ ᱦᱚᱸ ᱚᱱᱮ ᱵᱚᱦᱚᱜ ᱪᱚᱴ ᱨᱮ, ᱫᱷᱟᱹᱨ ᱥᱟᱞᱟ᱾ ᱞᱟᱛᱟᱨ ᱨᱮ ᱪᱤᱞᱤ ᱵᱟᱢ ᱵᱮᱱᱟᱣ ᱞᱮᱫᱟ ᱵᱩᱨᱱᱤ? ᱤᱧ ᱨᱮᱱ ᱟᱭᱳ ᱦᱚᱲᱟᱜ ᱵᱩᱫᱷᱤ ᱫᱚ ᱰᱷᱮᱨ ᱜᱮᱭᱟ ᱯᱟᱥᱮᱡ᱾ ᱮᱱᱛᱮ ᱦᱚᱨᱚᱜ ᱵᱟᱸᱫᱮ ᱵᱟᱝᱛᱮ ᱱᱚᱜᱼᱚ ᱱᱚᱝᱠᱟᱱᱟᱜ ᱮ ᱡᱩᱲᱟᱹᱣ ᱠᱟᱫᱟ᱾ ᱦᱮᱸ᱾ ᱠᱟᱨᱴᱩᱱ ᱨᱮᱱ ᱦᱚᱲ ᱟᱨ ᱟᱢ ᱛᱚ ᱟᱨ ᱵᱟᱹᱱᱩᱜ ᱢᱮᱭᱟ, ᱜᱤᱫᱽᱨᱟᱹ ᱦᱚᱸ ᱵᱟᱹᱱᱩᱜ ᱠᱚ ᱛᱟᱞᱟᱝᱟ, ᱚᱱᱟ ᱠᱷᱟᱹᱛᱤᱨ ᱛᱮ ᱴᱟᱱ ᱴᱟᱱ ᱟᱹᱭᱠᱟᱹᱣ ᱫᱟ᱾ ᱚᱱᱟ ᱠᱷᱟᱹᱛᱤᱨ ᱛᱮ ᱱᱚᱣᱟ ᱫᱚᱢ ᱡᱩᱲᱟᱹᱣ ᱠᱟᱫᱟ? ᱦᱳᱭ᱾ ᱢᱟᱥᱮ ᱪᱟᱹᱞᱩ ᱞᱮᱜᱟᱭ ᱢᱮ, ᱟᱸᱡᱚᱢ ᱞᱮᱜᱟ ᱠᱟᱜ ᱞᱮᱜᱮ᱾ ᱪᱟᱹᱞᱩ ᱞᱮᱜᱟᱭ᱾ ᱪᱟᱹᱞᱩ ᱞᱮᱜᱟᱭ ᱢᱮ᱾ ᱮ ᱵᱟᱵᱟ᱾ ᱥᱚᱦᱨᱟᱭ ᱯᱚᱨᱚᱵᱽ ᱛᱟᱵᱚᱱ ᱥᱚᱨᱮᱥ ᱜᱮᱭᱟ, ᱛᱩᱢᱫᱟᱜ ᱴᱟᱢᱟᱠ ᱥᱟᱰᱮ ᱜᱚᱜᱚ ᱰᱚᱜᱚ᱾ ᱥᱚᱦᱨᱟᱭ ᱯᱚᱨᱚᱵᱽ ᱛᱟᱵᱚᱱ ᱥᱚᱨᱮᱥ ᱜᱮᱭᱟ, ᱟᱹᱰᱤ ᱢᱚᱡᱽ ᱥᱟᱰᱮ ᱠᱟᱱᱟ᱾ ᱛᱩᱢᱫᱟᱜ ᱴᱟᱢᱟᱠ ᱥᱟᱰᱮ ᱜᱚᱜᱚ ᱰᱚᱜᱚ᱾ ᱵᱚᱱᱫ ᱢᱮ, ᱵᱚᱱᱫ ᱢᱮ, ᱵᱚᱱᱫ ᱢᱮ, ᱴᱷᱤᱠ ᱜᱮᱭᱟ, ᱟᱹᱰᱤ ᱢᱚᱡᱽ᱾ ᱥᱟᱡᱟᱣ ᱜᱚᱫᱚᱜ ᱛᱤᱧ ᱢᱮ, ᱟᱠᱷᱲᱟ ᱛᱟᱞᱟ ᱨᱮᱠᱚ ᱦᱚᱦᱚᱣᱟᱢ ᱠᱟᱱ᱾ ᱮ ᱡᱩᱨᱤ ᱛᱤᱧ ᱨᱮ, ᱥᱟᱡᱟᱣ ᱜᱚᱫᱚᱜ ᱛᱤᱧ ᱢᱮ, ᱟᱠᱷᱲᱟ ᱛᱟᱞᱟ᱾ ᱟᱹᱰᱤ ᱢᱚᱡᱽ, ᱟᱹᱰᱤ ᱢᱚᱡᱽ ᱟᱸᱡᱚᱢᱚᱜ ᱠᱟᱱᱟ, ᱟᱹᱰᱤ ᱢᱚᱡᱽ᱾ ᱟᱹᱰᱤ ᱢᱚᱡᱽ ᱤᱧ ᱟᱹᱭᱠᱟᱹᱣ ᱠᱮᱫᱟ᱾ ᱱᱟᱣᱟᱱᱟᱜ ᱠᱟᱱᱟ ᱥᱮ ᱥᱮᱠᱮᱱᱰ ᱦᱮᱱᱰ ᱠᱟᱱᱟ? ᱱᱟᱣᱟᱱᱟᱜ ᱠᱟᱱᱟ᱾ ᱱᱟᱣᱟᱱᱟᱜ ᱠᱟᱱᱟ? ᱦᱳᱭ᱾ ᱴᱷᱤᱠ ᱜᱮᱭᱟ᱾ ᱦᱟᱹᱱᱤ ᱪᱟᱹᱞᱩ ᱞᱮᱜᱟᱭ ᱢᱮᱥᱮ, ᱪᱮᱫ ᱞᱮᱠᱟᱭ ᱛᱟᱲᱟᱢᱟ᱾ ᱪᱮᱫ ᱰᱤᱡᱤ, ᱧᱮᱞ ᱞᱟᱹᱜᱤᱫ᱾ ᱰᱤᱡᱤ ᱵᱚᱱᱫ ᱱᱟ ᱦᱩᱭᱱᱟ, ᱵᱷᱩᱨᱠᱤ ᱠᱚᱧ ᱛᱟᱵ ᱪᱟᱹᱞᱩ ᱜᱮ᱾ ᱞᱮᱜᱟᱭ᱾ ᱨᱟᱵᱚᱴ ᱨᱮᱱ ᱦᱚᱲ ᱠᱟᱹᱱᱟᱹᱧ ᱵᱚᱞᱮ᱾ ᱟᱹᱰᱤ ᱢᱚᱡᱽ ᱮ ᱛᱟᱲᱟᱢ ᱫᱟ᱾ ᱟᱹᱰᱤ ᱢᱚᱡᱽ ᱤᱧ ᱧᱮᱞᱮ ᱠᱟᱱᱟ, ᱟᱹᱰᱤ ᱢᱚᱡᱽ᱾ ᱟᱹᱰᱤ ᱢᱚᱡᱽ ᱛᱟᱲᱟᱢ ᱵᱟᱲᱟᱭᱮᱫᱟ᱾ ᱦᱮᱸ ᱢᱟ, ᱵᱚᱱᱫᱮ ᱢᱮ᱾ ᱵᱚᱱᱫᱚᱜᱼᱟ ᱦᱟᱸᱜ᱾ ᱵᱚᱱᱫᱚᱜᱼᱟ ᱱᱟᱦᱟᱜ? ᱦᱳᱭ᱾ ᱴᱷᱤᱠ ᱜᱮᱭᱟ᱾ ᱩᱱᱤ ᱦᱚᱸᱭ ᱱᱟᱣᱟᱭᱤᱡ ᱠᱟᱱ ᱜᱮᱭᱟ᱾ ᱦᱳᱭ᱾ ᱟᱹᱰᱤ ᱢᱚᱡᱽ ᱢᱚᱡᱽ ᱥᱟᱣᱫᱟ᱾ ᱵᱚᱱᱫ ᱨᱮᱧ ᱵᱚᱞᱮ ᱵᱮᱴᱨᱚᱱ ᱨᱟᱵᱚᱴ ᱨᱮᱱ ᱦᱚᱲ ᱭᱟ ᱩᱱᱟᱹᱜ ᱜᱚᱨᱚᱢ ᱫᱚ᱾ ᱧᱮᱞ ᱠᱮᱫᱟ ᱯᱮ, ᱱᱚᱜᱼᱚ ᱱᱚᱝᱠᱟᱱ ᱟᱭᱳ ᱦᱚᱲᱟᱜ ᱵᱩᱫᱷᱤ ᱫᱚ ᱛᱟᱦᱮᱱ ᱠᱟᱱᱟ᱾ ᱵᱟᱵᱟ ᱦᱚᱲ ᱫᱚ ᱵᱟᱦᱨᱮ ᱫᱤᱥᱚᱢ ᱠᱟᱹᱢᱤ ᱪᱟᱞᱟᱜ ᱢᱮ ᱟᱨ ᱱᱚᱜᱼᱚ ᱱᱚᱝᱠᱟᱱ ᱠᱚ ᱵᱩᱫᱷᱤᱭᱮᱫ ᱛᱟᱵᱚᱱᱟ᱾ ᱵᱮᱴᱨᱚᱱ ᱭᱟ, ᱰᱟᱸᱰᱟ ᱱᱚᱜᱼᱚ ᱱᱚᱝᱠᱟᱱ ᱠᱚ ᱥᱟᱣᱫᱟᱭᱮᱫ ᱛᱟᱵᱚᱱᱟ, ᱢᱚᱡᱽ ᱢᱚᱡᱽ ᱥᱟᱣᱫᱟ᱾ ᱟᱹᱰᱤ ᱢᱚᱡᱽ ᱥᱟᱣᱫᱟ᱾ 3-4 ᱥᱟᱞ ᱨᱮᱱᱟᱜ ᱢᱮᱦᱱᱚᱛ ᱠᱟ ᱯᱷᱚᱞ᱾ ᱦᱟᱯᱳᱭ, ᱦᱟᱯᱳᱭ ᱥᱤᱠᱷᱟᱣ ᱞᱮᱱ ᱜᱮ᱾ ᱪᱟᱧ ᱪᱟᱹᱞᱩ ᱞᱮᱜᱟ ᱞᱟᱹᱜᱤᱫ ᱥᱮ ᱤᱧ ᱯᱟᱹᱨᱤ? ᱵᱟᱢ ᱫᱟᱲᱮᱭᱟᱜᱼᱟ ᱟᱢ ᱫᱚ᱾ ᱱᱟᱥᱮᱭᱟᱜ ᱤᱧ ᱪᱟᱹᱞᱩᱭᱟ᱾ ᱟᱞᱚᱢ ᱪᱟᱹᱞᱩ ᱦᱚᱪᱚᱭᱟ᱾ ᱟᱢ ᱵᱟᱝ ᱦᱤᱞᱳᱜ ᱪᱤᱠᱟᱛᱮᱧ ᱥᱮᱨᱮᱧ ᱤᱧ ᱟᱸᱡᱚᱢᱟ ᱥᱮ ᱪᱤᱠᱟᱛᱮᱧ ᱧᱮᱞᱮᱭᱟ? ᱞᱟᱹᱭ ᱢᱮ ᱦᱟᱸᱜ, ᱱᱤᱛᱚᱜ ᱫᱚ ᱛᱤᱱᱟᱹᱜ ᱚᱲᱟᱜ ᱥᱮᱫ ᱱᱟᱥᱮᱭᱟᱜ ᱤᱧ ᱪᱟᱹᱞᱩᱭᱟ᱾ ᱱᱤᱱᱟᱹᱜ ᱜᱟᱱ᱾ ᱚᱱᱟ ᱰᱤᱡᱮ ᱫᱚ ᱪᱟᱹᱞᱩ ᱦᱚᱪᱚᱣᱟᱱ ᱜᱮ, ᱤᱧ ᱟᱞᱚᱢ ᱪᱟᱹᱞᱩ ᱦᱚᱪᱚᱧᱟ, ᱚᱠᱟ ᱠᱚᱨᱮ ᱱᱚᱝᱠᱟ ᱯᱮᱴᱮᱨᱤᱧᱟ᱾ ᱱᱟᱥᱮᱭᱟᱜ ᱤᱧ ᱪᱟᱹᱞᱩ ᱞᱮᱜᱟᱭᱟ᱾ ᱮᱥᱠᱮ ᱵᱟᱫ ᱫᱟᱠᱟ ᱠᱚᱞᱟᱝ ᱡᱚᱢᱟ, ᱴᱷᱤᱠ ᱜᱮᱭᱟ? ᱮ ᱵᱟᱵᱟ᱾ ᱮᱭᱟ, ᱡᱟᱶᱟᱭ ᱠᱟᱱᱟ ᱥᱮ ᱪᱮᱫ? ᱞᱚᱦᱚᱢᱚᱜ ᱢᱮ ᱰᱤᱝᱨᱟᱹ ᱵᱩᱭᱟᱹ ᱵᱟᱱᱟᱨ ᱢᱮ ᱫᱚ ᱴᱩᱠ᱾ ᱞᱚᱦᱚᱢᱚᱜ ᱢᱮ ᱰᱤᱝᱨᱟᱹ ᱚᱠᱟ ᱞᱮᱠᱟ ᱥᱮᱨᱮᱧ ᱠᱟᱱᱟ ᱱᱚᱣᱟ ᱫᱚ? ᱵᱩᱭᱟᱹ ᱫᱚ ᱴᱩᱠ᱾ ᱵᱟᱝ, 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 ᱵᱟᱝ᱾ ᱤᱧ ᱢᱮᱛᱟᱢ ᱠᱟᱱ ᱛᱟᱦᱮᱸᱜᱼᱟ, ᱵᱟᱢ ᱵᱟᱲᱟᱭᱟ ᱟᱢ ᱫᱚ? ᱡᱟᱦᱟᱸ ᱴᱷᱮᱡ ᱮᱱᱟ ᱨᱟᱵᱚᱲ ᱠᱟᱜ᱾ ᱤᱧ ᱪᱟᱹᱞᱩ ᱠᱮᱫ ᱢᱮᱭᱟ, ᱞᱚᱦᱚᱢᱚᱜ ᱢᱮ ᱰᱤᱝᱨᱟᱹ ᱵᱩᱭᱟᱹ ᱥᱮᱨᱮᱧᱚᱜ ᱠᱟᱱ᱾ ᱦᱮᱸ, ᱠᱮᱥᱮᱴ ᱯᱷᱟᱥᱟᱣ ᱮᱱᱟ ᱚᱱᱟ ᱫᱚ᱾ ᱩᱱᱟᱹᱜ ᱛᱟᱜᱽᱲᱟ? ᱟᱡ ᱪᱟᱹᱞᱩ ᱠᱮᱫ ᱢᱟ ᱢᱚᱡᱽ ᱜᱮ ᱥᱚᱨᱦᱟᱭ ᱥᱮᱨᱮᱧ᱾ ᱤᱧ ᱪᱟᱹᱞᱩ ᱠᱮᱫ ᱢᱟ ᱞᱚᱦᱚᱢᱚᱜ ᱢᱮ ᱰᱩᱝᱨᱤ ᱵᱩᱭᱟᱹ᱾ ᱟᱪᱪᱷᱟ, ᱨᱟᱵᱚᱲ ᱨᱮ ᱪᱟᱹᱞᱩ ᱞᱮᱜᱮ, ᱦᱳᱭ᱾ ᱚᱱᱟ ᱦᱚᱸ ᱵᱟᱹᱲᱤᱡ ᱞᱮᱠᱷᱟᱡ? ᱟᱫᱚ ᱡᱩᱛ ᱦᱚᱪᱚᱭ ᱞᱟᱝ᱾ ᱪᱤᱠᱟ ᱵᱟᱹᱲᱤᱡᱚᱜᱼᱟ? ᱡᱟ ᱢᱤᱥᱛᱨᱤ ᱵᱟᱠᱚ ᱛᱟᱦᱮᱱᱟ, ᱛᱟᱦᱮᱱ ᱠᱚ᱾ ᱚᱠᱟ ᱴᱷᱮᱡ ᱪᱟᱹᱞᱩᱧᱟ ᱵᱩᱡᱷᱟᱹᱣ ᱵᱟᱹᱧ ᱧᱟᱢ ᱮᱫᱟ᱾ ᱱᱟᱥᱮᱭᱟᱜ ᱪᱟᱹᱞᱩ ᱞᱮᱜᱮ ᱟᱨ ᱫᱟᱠᱟ ᱞᱟᱝ ᱡᱚᱢᱟ, ᱴᱷᱤᱠ? ᱦᱳᱭ ᱢᱟ᱾ ᱪᱚᱯᱚ ᱡᱟᱢ ᱟᱭᱢᱟ ᱰᱷᱮᱨ ᱵᱟᱴᱚᱱ ᱵᱩᱭᱟᱹ ᱱᱚᱰᱮ᱾ ᱚᱠᱟ ᱞᱮᱠᱟ ᱪᱟᱞᱟᱜ ᱠᱟᱱᱟ ᱱᱤᱛᱚᱜ ᱫᱚ? ᱪᱤᱠᱟᱭ ᱡᱟᱢ ᱱᱟ? ᱟᱢ ᱜᱮᱪᱚ ᱢᱮᱛᱟᱢ ᱠᱟᱱ ᱛᱟᱦᱮᱸᱧ ᱟᱞᱚᱢ ᱡᱚᱴᱮᱫᱟ᱾ ᱢᱟ, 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 ᱡᱩᱛᱤ ᱢᱮ, ᱡᱩᱛᱤ ᱢᱮ᱾ ᱟᱢ ᱜᱮ ᱡᱩᱛᱤ ᱢᱮ, ᱤᱧ ᱫᱚ ᱵᱟᱹᱧ ᱵᱟᱲᱟᱭᱟ᱾ ᱚᱠᱟ ᱥᱮᱫ ᱨᱮᱭᱟᱜ ᱵᱟᱴᱚᱱ ᱠᱚ ᱢᱮᱱᱟᱜ ᱛᱟᱭᱟ? ᱚᱠᱟ ᱥᱮᱫ ᱨᱮ ᱪᱤᱠᱟᱹᱭᱟ? ᱚ, ᱚᱠᱟᱛᱮ ᱪᱟᱞᱟᱜ ᱠᱟᱱᱟ? ᱟᱹᱰᱤ ᱵᱟᱛᱨᱟᱣ, ᱟᱹᱰᱤ ᱵᱟᱛᱨᱟᱣ᱾ ᱦᱮᱸ ᱢᱟ, ᱦᱮᱸ ᱢᱟ, ᱛᱤᱸᱜᱩᱭᱮᱢ, ᱛᱤᱸᱜᱩᱭᱮᱢ, ᱪᱮᱫ ᱞᱮᱠᱟᱭ ᱛᱤᱸᱜᱩᱜᱼᱟ? ᱟᱡ ᱛᱮ ᱛᱤᱸᱜᱩᱜᱼᱟ᱾ ᱟᱡ ᱛᱮᱜᱮ ᱦᱟᱸᱜ ᱛᱤᱸᱜᱩᱜᱼᱟ᱾ ᱟᱡ ᱛᱮ ᱛᱤᱸᱜᱩᱜᱼᱟ᱾ ᱴᱷᱤᱠ᱾ ᱛᱟᱜᱽᱲᱟ ᱛᱟᱜᱽᱲᱟ ᱥᱟᱢᱟᱱ ᱠᱟᱱᱟ ᱡᱤ ᱱᱚᱣᱟ ᱫᱚ᱾ ᱱᱮᱛᱟᱨᱟᱜ ᱥᱟᱢᱟᱱ ᱫᱚ ᱵᱨᱟᱱᱰ ᱟᱨ ᱵᱨᱟᱱᱰ ᱛᱟᱦᱮᱱ ᱠᱟᱱᱟ ᱥᱮ ᱵᱟᱝ? ᱟᱹᱰᱤ ᱢᱚᱡᱽ ᱢᱚᱡᱽ ᱥᱟᱢᱟᱱ᱾ ᱪᱟᱨᱚ ᱪᱟᱵᱟᱭᱮᱱ ᱛᱤᱧᱟᱹ᱾ ᱩᱭᱩᱝ ᱞᱟᱹᱜᱤᱫ ᱥᱮ ᱱᱚᱣᱟ ᱥᱟᱢᱟᱱ ᱫᱚ ᱢᱚᱡᱽ ᱛᱮ᱾ ᱵᱮᱰᱚᱱ ᱨᱟᱵᱚᱴ ᱨᱮᱦᱚᱸ ᱟᱞᱚ ᱵᱟᱹᱧ ᱪᱟᱞᱟᱜᱼᱟ, ᱠᱩᱲᱤ ᱠᱩᱢᱵᱽᱲᱩ ᱵᱟᱹᱧ ᱪᱟᱞᱟᱣ ᱵᱟᱲᱟᱜᱼᱟ᱾ ᱥᱤᱫᱷᱟᱹ ᱱᱟ ᱪᱟᱨᱚ ᱪᱟᱵᱟᱜ ᱠᱟᱱ᱾ ᱦᱟᱭ ᱜᱚ᱾ ᱛᱟᱜᱽᱲᱟ ᱛᱟᱜᱽᱲᱟ ᱵᱨᱟᱱᱰ ᱵᱨᱟᱱᱰ ᱠᱚᱵᱷᱚᱨ ᱠᱚ ᱦᱚᱨᱚᱜ ᱦᱚᱪᱚ ᱠᱟᱫᱟ ᱱᱚᱣᱟ ᱫᱚ᱾ ᱱᱚᱣᱟ ᱫᱚᱦᱚ ᱠᱟᱛᱟᱞᱟᱝ ᱢᱮᱥᱮ᱾ ᱱᱚᱣᱟ ᱠᱚᱵᱷᱚᱨ ᱫᱚᱦᱚ ᱠᱟᱜ ᱢᱮ ᱱᱚᱛᱮ ᱨᱮ᱾ ᱟᱹᱰᱤ ᱢᱚᱡᱽ ᱢᱚᱡᱽ ᱠᱚᱵᱷᱚᱨ ᱭᱟ᱾ ᱤᱧ ᱪᱟᱹᱞᱩᱭᱮᱫ ᱠᱟᱱ ᱢᱟ ᱞᱚᱦᱚ ᱢᱚᱢᱚ ᱰᱤᱝᱨᱟᱹ ᱵᱩᱭᱟᱹ᱾ ᱩᱱᱟᱹᱜ ᱵᱟᱛᱨᱟ ᱵᱟᱛᱨᱟ ᱮᱢ᱾ ᱮᱨᱟ ᱵᱩ ᱴᱷᱮᱱ ᱦᱚᱲ ᱠᱟᱱᱟ᱾ ᱮᱨᱟ ᱵᱩ ᱴᱷᱮᱱ ᱦᱚᱲ᱾ ᱮᱨᱟ ᱵᱩ ᱴᱷᱮᱱ ᱦᱚᱲ ᱭᱟ᱾ ᱚᱱᱠᱟᱱᱟᱜ ᱦᱮᱨᱮᱞ ᱥᱮ ᱵᱟᱢ ᱵᱤᱜᱽ ᱨᱮ ᱰᱟᱝᱨᱟ ᱴᱷᱮᱞᱟ ᱛᱚᱞ ᱠᱟᱱᱟ ᱨᱩᱜᱽᱞᱟ᱾ ᱦᱮᱸ, ᱪᱤᱞᱤ ᱠᱟᱱᱟ ᱵᱮᱱ ᱭᱟ? ᱵᱟᱢ ᱦᱮᱨᱮᱞ ᱛᱟᱢᱟ᱾ ᱵᱟᱢ ᱧᱟᱢᱮᱫ ᱠᱚᱣᱟ? ᱵᱟᱢ ᱧᱟᱢᱮᱫ ᱠᱚᱣᱟ, ᱢᱟᱹᱭ? ᱤᱧ ᱫᱚ ᱵᱟᱝ ᱠᱟᱹᱱᱟᱹᱧ᱾ ᱟᱢ ᱫᱚ ᱪᱮᱫ ᱮᱢ ᱢᱮᱱᱮᱫᱼᱟ? ᱦᱚᱨᱦᱚ? ᱤᱧ ᱢᱟ ᱢᱤᱫ ᱫᱤᱱ ᱜᱤᱧ ᱦᱮᱡ ᱞᱮᱱ᱾ ᱟᱢ ᱫᱚ ᱦᱚᱨᱦᱚᱢ ᱦᱮᱡ ᱞᱮᱱᱟ? ᱥᱮᱢ ᱥᱚᱝᱜᱮᱢ ᱛᱟᱦᱮᱸ ᱠᱟᱱᱟ? ᱟᱢ ᱦᱚᱸ ᱠᱟᱱ ᱜᱮᱭᱟᱢ ᱪᱳᱨ ᱫᱚ᱾ ᱟᱢ ᱨᱮᱱ ᱟᱭᱳ ᱦᱚᱲ ᱫᱚ ᱵᱟᱢ ᱫᱟᱞ ᱫᱟᱲᱮ ᱠᱟᱱᱟ᱾ ᱟᱢ ᱫᱚ ᱪᱮᱫ ᱠᱷᱟᱹᱴᱩᱣᱟᱹᱢ ᱦᱮᱡ ᱞᱮᱱᱟ ᱱᱚᱰᱮ? ᱤᱧᱟᱹᱜ ᱫᱷᱟᱲᱟ ᱜᱮᱢ ᱫᱟᱫᱟᱞ ᱠᱟᱱ, ᱪᱮᱫ ᱵᱟᱹᱲᱤᱡ ᱠᱟᱱᱟ ᱫᱷᱟᱲᱟ ᱫᱚ? ᱯᱟᱝᱠᱷᱟ ᱡᱩᱡᱩ ᱛᱮᱢ ᱦᱮᱡ ᱞᱮᱱᱟ, ᱟᱲᱮ ᱵᱤᱫᱷᱩᱣᱟᱹ ᱜᱮ᱾ ᱟᱨ ᱚᱱᱠᱟ ᱫᱟᱞ ᱫᱚ ᱵᱟᱝ ᱴᱷᱤᱠ ᱠᱟᱱᱟ, ᱮᱸᱰᱣᱟᱜ ᱜᱮ᱾ ᱞᱮ ᱵᱤᱫᱷᱩᱣᱟᱹ ᱠᱟᱱᱟ᱾ ᱟᱢ ᱞᱟᱝ ᱥᱩᱴ ᱜᱚᱡ ᱜᱮᱧ ᱞᱟᱹᱭᱟᱢ ᱠᱟᱱᱟ᱾ ᱥᱩᱴ ᱜᱚᱡ ᱢᱮ, ᱤᱧ ᱨᱮᱱ ᱟᱭᱳ ᱦᱚᱲ ᱫᱚ ᱤᱧ ᱜᱮ ᱥᱩᱴ ᱜᱚᱡ ᱢᱮ᱾ ᱟᱢ ᱨᱮᱱ ᱟᱭᱳ ᱦᱚᱲ ᱫᱚ ᱵᱟᱢ ᱢᱟᱱᱟ ᱫᱟᱲᱮᱭᱟᱜ ᱠᱟᱱᱟ, ᱟᱢ ᱨᱮᱱ ᱟᱭᱳ ᱦᱚᱲ ᱦᱮᱨᱮᱞ ᱮ ᱢᱟᱸᱜᱟᱣᱮᱫ ᱠᱚᱣᱟ᱾ ᱤᱧ ᱫᱚ ᱵᱟᱹᱧ ᱦᱚᱦᱚ ᱟᱠᱟᱫ ᱵᱮᱱᱟ᱾ ᱢᱚᱪᱲᱟ ᱴᱷᱚᱡ ᱧᱟᱞᱟᱝ᱾ ᱚᱱᱠᱟ ᱫᱟᱞ ᱫᱚ ᱵᱟᱝ ᱴᱷᱤᱠ ᱠᱟᱱᱟ ᱞᱟᱲᱟ, ᱢᱟᱡᱟᱠ ᱢᱟᱡᱟᱞ ᱫᱟᱞ ᱤᱧ ᱫᱚ ᱞᱟᱲᱟ, ᱚᱱᱠᱟ ᱵᱟᱝ ᱴᱷᱤᱠ ᱠᱟᱱᱟ᱾ ᱩᱱᱟᱹᱜ ᱯᱚᱭᱥᱟ ᱫᱟᱞ ᱫᱚᱭᱟ᱾ ᱭᱟ, ᱢᱤᱨᱜᱤ ᱨᱮᱭᱟᱜ ᱮᱠᱴᱤᱝ ᱟᱠᱟᱫᱼᱟ, ᱫᱟᱞ ᱵᱟᱹᱧ ᱧᱟᱢᱟ ᱵᱚᱞᱮ᱾ ᱮ ᱵᱤᱫᱟᱹ, ᱵᱟᱰᱟᱭ ᱠᱟᱱ ᱜᱮ, ᱵᱟᱰᱟᱭ ᱠᱟᱱ ᱜᱮ᱾ ᱪᱮᱫ ᱞᱮᱠᱟᱱ ᱠᱟᱨᱚᱱ ᱦᱚᱲ ᱢᱮᱱᱟᱜ ᱠᱚᱣᱟ, ᱱᱚᱰᱮᱢ ᱦᱮᱡ ᱠᱟᱱ ᱤᱧ ᱨᱮᱱ ᱟᱭᱳ ᱴᱷᱮᱱ ᱨᱮ ᱵᱤᱫᱟᱹ᱾ ᱚᱱᱠᱟ ᱫᱟᱞ ᱫᱚ ᱵᱟᱝ ᱴᱷᱤᱠ ᱠᱟᱱᱟ᱾ ᱦᱮᱸ, ᱟᱨᱚ ᱚᱱᱠᱟᱭ ᱢᱮ, ᱚᱱᱠᱟ ᱫᱟᱞ ᱫᱚ ᱵᱟᱝ ᱴᱷᱤᱠ ᱠᱟᱱᱟ, ᱚᱱᱠᱟᱭ ᱢᱮ᱾ ᱮ ᱵᱤᱫᱟᱹ, ᱠᱩᱥᱤᱜ ᱠᱟᱱᱟᱢ ᱫᱚ᱾ ᱟᱪᱪᱷᱟ, ᱦᱚᱸᱜᱼᱚᱭ᱾ ᱦᱮᱸ? ᱟᱸᱡᱚᱢ ᱢᱮ, ᱟᱪᱪᱷᱟ, ᱟᱭᱢᱟ ᱰᱷᱮᱨ ᱤᱧ ᱜᱟᱹᱞᱛᱤ ᱠᱮᱫᱟ, ᱟᱫᱚ ᱵᱟᱹᱧ ᱜᱟᱹᱞᱛᱤ ᱟᱭᱢᱟ ᱰᱷᱮᱨᱮᱢ ᱜᱟᱹᱞᱛᱤ ᱠᱮᱫᱟ, ᱱᱚᱝᱠᱟ ᱜᱮ ᱜᱟᱹᱞᱛᱤ ᱵᱟᱲᱟᱭᱟ᱾ ᱟᱡ ᱦᱚᱸ ᱫᱷᱟᱲᱟ ᱜᱮ ᱫᱟᱞ ᱠᱮᱫᱮᱭᱟ, ᱟᱡ ᱡᱟᱶᱟᱭ, ᱟᱫᱚ ᱟᱪᱪᱷᱟ, ᱦᱚᱸᱜᱼᱚᱭ ᱟᱸᱡᱚᱢ ᱢᱮ, ᱦᱳᱭ, ᱟᱨ ᱟᱢ ᱵᱟᱱᱟ ᱦᱚᱲᱤᱧ ᱢᱮᱛᱟ ᱵᱮᱱ ᱠᱟᱱᱟ, ᱛᱮᱦᱮᱧ ᱠᱷᱚᱱ ᱟᱢ ᱵᱟᱢ ᱵᱤᱜ ᱠᱟᱱ ᱦᱮᱨᱮᱞ ᱛᱮ᱾ ᱤᱧ ᱫᱚ ᱟᱞᱚᱢ ᱴᱮᱠᱟᱧᱟ ᱜᱮ ᱢᱤᱨᱜᱤ ᱦᱚᱲ ᱫᱚ᱾ ᱟᱞᱮ ᱚᱲᱟᱜ ᱛᱮᱦᱮᱧ ᱠᱷᱚᱱ ᱵᱟᱵᱮᱱ ᱦᱤᱡᱩᱜᱼᱟ᱾ ᱪᱤᱠᱟ ᱵᱚ ᱦᱤᱡᱩᱜᱼᱟ? ᱪᱮᱫ ᱞᱮᱠᱟᱢ ᱦᱤᱡᱩᱜᱼᱟ? ᱮ, ᱦᱤᱡᱩᱜ ᱢᱮ᱾ ᱦᱤᱡᱩᱜ ᱢᱮ, ᱦᱩᱨᱠᱟᱹ ᱵᱟᱹᱱᱩᱜᱼᱟ ᱵᱷᱤᱛᱨᱤ ᱠᱷᱚᱡ᱾ ᱦᱮᱸ, ᱚᱱᱠᱟ ᱫᱟᱞ ᱫᱚ ᱵᱟᱝ ᱴᱷᱤᱠ ᱠᱟᱱᱟ᱾ ᱫᱟᱞ ᱜᱚᱡ ᱩᱛᱟᱹᱨ ᱵᱮᱱᱟ ᱞᱟᱝ, ᱵᱟᱵᱮᱱ ᱵᱟᱲᱟᱭᱟ? ᱫᱟᱞ ᱜᱚᱡᱮᱭᱟ ᱦᱟᱸᱜ᱾ ᱵᱚᱛᱚᱨ ᱠᱟᱱᱟ ᱵᱚᱛᱚᱨ᱾ ᱱᱩᱠᱤᱱ ᱫᱚᱠᱤᱱ ᱵᱚᱠᱟ ᱜᱮᱭᱟ, ᱵᱟᱹᱠᱤᱱ ᱵᱩᱡᱷᱟᱹᱣᱟ ᱱᱩᱠᱤᱱ ᱫᱚ᱾ ᱵᱟᱧᱪᱟᱣ ᱱᱟ, ᱵᱟᱧᱪᱟᱣ᱾ ᱟᱢ ᱴᱷᱮᱱ ᱠᱷᱚᱱ ᱛᱮᱦᱮᱧ ᱤᱠᱟᱹᱧ ᱠᱷᱚᱡᱚᱜ ᱠᱟᱱᱟ, ᱟᱭᱢᱟ ᱰᱷᱮᱨᱤᱧ ᱜᱟᱹᱞᱛᱤ ᱠᱮᱫᱟ, ᱵᱟᱹᱧ ᱜᱟᱹᱞᱛᱤ ᱵᱟᱲᱟᱭᱟ᱾ ᱟᱨ ᱥᱟᱱᱟᱢ ᱫᱤᱥᱚᱢ ᱵᱚᱭᱦᱟ, ᱜᱚᱜᱚ ᱵᱟᱵᱟ ᱵᱚᱭᱦᱟ, ᱤᱧ ᱞᱮᱠᱟ ᱫᱚ ᱟᱞᱚᱯᱮ ᱜᱟᱹᱞᱛᱤ ᱵᱟᱲᱟᱭᱟ᱾ ᱜᱟᱹᱞᱛᱤ ᱢᱮ, ᱥᱚᱨᱠᱟᱨ ᱠᱷᱚᱱ ᱦᱚᱸ ᱯᱚᱭᱥᱟᱢ ᱧᱟᱢᱟ᱾ ᱚᱱᱟ ᱤᱭᱟᱹᱛᱮ ᱟᱯᱮ ᱴᱷᱮᱱ ᱠᱷᱚᱱ ᱤᱠᱟᱹᱧ ᱠᱷᱚᱡᱚᱜ ᱠᱟᱱᱟ, ᱫᱟᱭᱟ ᱠᱟᱛᱮ ᱤᱠᱟᱹ ᱠᱟᱹᱧ ᱯᱮ᱾ ᱪᱮᱫ ᱤᱠᱟᱹ ᱠᱟᱭᱟ? ᱤᱠᱟᱹ ᱠᱟᱭᱟ ᱞᱟᱝ ᱱᱩᱭ? ᱤᱠᱟᱹ ᱵᱮᱱ ᱠᱷᱚᱡᱚᱜᱼᱟ ᱥᱮ ᱵᱟᱵᱮᱱ ᱠᱷᱚᱡᱚᱜᱼᱟ? ᱟᱹᱞᱤᱧ ᱵᱟᱛᱷᱨᱩᱢ ᱵᱟᱹᱲᱤᱡ ᱠᱟᱱᱟ, ᱤᱠᱟᱹ ᱮᱢᱟᱞᱤᱧ ᱵᱮᱱ᱾ ᱵᱟᱛᱷᱨᱩᱢ ᱵᱟᱹᱲᱤᱡᱚᱜ ᱠᱟᱱ ᱛᱟᱵᱮᱱᱟ? ᱡᱟᱸᱜᱟ ᱞᱤᱧ ᱡᱚᱴᱮᱫᱟ, ᱡᱟᱸᱜᱟ ᱞᱤᱧ ᱡᱚᱴᱮᱫᱟ᱾ ᱡᱟᱸᱜᱟ ᱞᱤᱧ ᱡᱚᱴᱮᱫᱟ᱾ ᱡᱟᱸᱜᱟ ᱵᱮᱱ ᱡᱚᱴᱮᱫᱟ? ᱦᱮᱸ, ᱦᱮᱸ, ᱡᱚᱴᱮᱫᱚᱜ ᱢᱮᱭᱟ ᱡᱟᱸᱜᱟ᱾ ᱟᱵᱮᱱᱟᱜ ᱡᱟᱸᱜᱟ ᱡᱚᱴᱮᱫ ᱠᱟᱛᱮ ᱦᱩᱭᱩᱜᱼᱟ? ᱚᱠᱚᱭᱟᱜ ᱡᱟᱸᱜᱟ ᱛᱚᱵᱮ? ᱠᱷᱚᱡᱚᱜ ᱠᱟᱱᱟ ᱥᱮ ᱵᱟᱝ ᱠᱷᱚᱡᱚᱜ ᱠᱟᱱᱟ ᱤᱠᱟᱹ? ᱟᱢ ᱨᱮᱱ ᱟᱭᱳ ᱦᱚᱲ ᱢᱮᱛᱟᱭ ᱢᱮ᱾ ᱤᱧ ᱨᱮᱱ ᱟᱭᱳ ᱦᱚᱲ ᱫᱚ ᱤᱠᱟᱹᱧ ᱠᱚᱭ ᱢᱮ᱾ ᱪᱮᱫ ᱤᱧ ᱢᱮᱛᱟᱭᱟ? ᱨᱚᱲ ᱜᱚᱫ ᱢᱮ, ᱟᱞᱮ ᱚᱲᱟᱜ ᱵᱟᱢ ᱦᱤᱡᱩᱜᱼᱟ ᱟᱨ ᱛᱤᱦᱤᱧ ᱠᱷᱚᱡ᱾ ᱨᱳᱜᱽᱞᱟ ᱦᱮᱱᱟᱭᱟ, ᱠᱚᱦᱚᱸ ᱫᱤ ᱠᱟᱱ ᱨᱳᱜᱽᱞᱟ, ᱦᱚᱲ ᱥᱟᱢᱞᱟᱣ ᱫᱚᱦᱚ ᱢᱮᱭᱟ ᱟᱢ᱾ ᱟᱞᱚᱢ ᱨᱟᱸᱜᱟᱣ ᱦᱚᱪᱚᱧᱟ᱾ ᱪᱮᱫᱟᱜ ᱠᱩᱦᱟᱹ ᱠᱟᱱᱟ ᱱᱚᱝᱠᱟ ᱱᱚᱝᱠᱟ ᱫᱤᱧᱟ᱾ ᱚᱱᱟ ᱦᱚᱸ ᱪᱩᱯᱩᱫ ᱠᱟᱛᱮ ᱠᱩᱦᱟᱹ ᱟᱢ ᱞᱟᱝ ᱫᱚᱦᱚ ᱢᱮᱭᱟ ᱨᱳᱜᱽᱞᱟ᱾ ᱤᱧ ᱨᱟᱸᱜᱟᱣ ᱦᱚᱪᱚᱧᱟ᱾ ᱟᱡ ᱡᱟᱶᱟᱭ ᱯᱟᱭᱚ᱾ ᱵᱟᱵᱮᱱ ᱦᱮᱡ ᱵᱟᱲᱟᱜᱼᱟ, ᱵᱩᱡᱷᱟᱹᱣ? ᱵᱟᱹᱧ ᱦᱤᱡᱩᱜᱼᱟ, ᱵᱟᱹᱧ ᱦᱤᱡᱩᱜᱼᱟ᱾ ᱱᱚᱜᱼᱚᱭ ᱞᱩᱛᱩᱨ ᱪᱮᱫ? ᱵᱟᱹᱧ ᱦᱤᱡᱩᱜᱼᱟ᱾ ᱪᱮᱫ ᱚᱱᱟ ᱯᱨᱚᱠᱟᱨ ᱴᱷᱤᱠ ᱦᱚᱲ ᱫᱚ? ᱵᱟᱹᱧ ᱦᱤᱡᱩᱜᱼᱟ᱾ ᱱᱤᱛᱚᱜ ᱫᱚ ᱤᱧᱤᱧ ᱦᱮᱡ ᱮᱱᱟ᱾ ᱟᱢ ᱢᱟ ᱩᱱᱟᱹᱜ ᱫᱤᱱ ᱫᱚ ᱤᱧ ᱵᱟᱹᱧ ᱛᱟᱦᱮᱸ ᱠᱟᱱᱟ, ᱴᱷᱤᱠ ᱜᱮᱭᱟ? ᱯᱟᱭᱚ ᱠᱟᱱ ᱛᱮᱢᱟ ᱵᱟᱹᱜᱤ ᱠᱟᱫᱤᱧ᱾ ᱡᱟᱦᱟᱸ ᱛᱤᱱᱟᱹᱜ ᱤᱧ ᱯᱟᱭᱚ ᱠᱟᱱ, ᱮᱱᱦᱚᱸ ᱱᱤᱛᱚᱜ ᱫᱚ ᱵᱟᱵᱮᱱ ᱦᱤᱡᱩᱜᱼᱟ, ᱴᱷᱤᱠ ᱜᱮᱭᱟ? ᱛᱟᱹᱞᱩ ᱟᱭ ᱵᱟᱵᱟ ᱛᱟᱠᱚ ᱠᱚ ᱪᱟᱞᱟᱜ ᱠᱟᱱ ᱫᱟᱫᱚᱱ᱾ ᱟᱨ ᱵᱟᱠᱷᱟᱱ ᱱᱤᱛ ᱫᱚᱧ ᱛᱚᱞ ᱢᱮᱱᱟ ᱥᱮ? ᱛᱚᱞ ᱤᱧ ᱰᱨᱟᱢ ᱠᱚ ᱛᱚᱞ ᱠᱟᱜ ᱛᱤᱧᱟᱹ᱾ ᱦᱮᱸ ᱢᱟ, ᱪᱤᱠᱟᱹᱭᱟᱢ, ᱜᱟᱹᱞᱛᱤ ᱠᱮᱫᱟᱞᱤᱧ᱾ ᱤᱠᱟᱹ ᱠᱷᱚᱡᱚᱜ ᱵᱮᱱ᱾ ᱦᱮᱸ, ᱵᱚᱞᱮ ᱤᱠᱟᱹ ᱠᱟᱜ ᱠᱟᱱᱟ, ᱟᱪᱪᱷᱟ᱾ ᱦᱮᱸ ᱢᱟ᱾ ᱚᱠᱟ ᱴᱷᱮᱱ ᱡᱚᱴᱮᱫᱮᱭᱟ? ᱪᱮᱫ ᱞᱟᱝ ᱫᱟᱞ ᱵᱟᱛᱨᱟᱣ ᱩᱛᱟᱹᱨ ᱢᱮᱱᱟ᱾ ᱫᱮᱞᱟ ᱵᱚᱱ᱾ ᱢᱟᱹᱡᱷᱤ ᱦᱟᱲᱟᱢ ᱴᱷᱮᱱ ᱡᱤᱢᱟᱹ? ᱦᱳᱭ᱾ ᱢᱟᱹᱡᱷᱤ ᱦᱟᱲᱟᱢ ᱢᱟ ᱜᱷᱩᱥ ᱤᱧ ᱮᱢ ᱠᱚ ᱫᱤ, ᱪᱮᱫ ᱦᱚᱸ ᱵᱟᱭ ᱨᱚᱲᱟ ᱦᱟᱸᱜ᱾ ᱫᱮᱞᱟ᱾ ᱵᱟᱯᱮ ᱫᱟᱹᱲᱟ, ᱢᱟᱹᱡᱷᱤ ᱦᱟᱲᱟᱢ ᱴᱷᱮᱱ ᱜᱮ᱾ ᱫᱮᱞᱟ, ᱫᱮᱞᱟ᱾ ᱵᱩᱡᱷᱟᱹᱣ᱾